ᱡᱚᱦᱟᱨ ᱜᱮ ᱥᱟᱱᱟᱢ ᱠᱚ᱾ ᱛᱤᱦᱤᱧ ᱫᱚ ᱮᱛᱚᱦᱚᱵ ᱯᱚᱛᱚᱵ, ᱡᱟᱦᱟᱸ ᱫᱚ ᱯᱨᱟᱭᱢᱟᱨᱤ ᱠᱳᱨᱥ ᱨᱮᱱᱟᱝ ᱯᱟᱲᱦᱟᱣ, ᱪᱮᱫ ᱞᱮᱠᱟ ᱠᱚ ᱯᱟᱲᱦᱟᱣᱟ, ᱚᱱᱟ ᱵᱚᱱ ᱥᱮᱬᱟᱭᱟ᱾ ᱱᱚᱰᱮ ᱵᱚᱱ ᱧᱮᱞᱟ ᱪᱷᱟᱯᱟ ᱪᱤᱠᱤ, ᱴᱷᱤᱠ? ᱛᱚ ᱪᱤᱠᱤ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱱᱚᱰᱮ ᱵᱚᱱ ᱧᱮᱞ ᱧᱟᱢ ᱮᱫᱟ ᱪᱷᱟᱯᱟ ᱪᱤᱠᱤ, ᱡᱮ ᱚᱞ ᱟᱠᱟᱫ ᱠᱚ ᱞᱟᱪᱷᱟ ᱨᱮ ᱚᱞᱚᱜ ᱛᱚᱦᱚᱨ ᱪᱷᱟᱯᱟ ᱪᱤᱠᱤ᱾ ᱚᱞ ᱪᱤᱠᱤ, ᱚᱞ ᱪᱤᱠᱤ ᱫᱚ ᱵᱟᱨ ᱦᱟᱹᱴᱤᱧ ᱨᱮ ᱦᱟᱹᱴᱤᱧ ᱠᱟᱱᱟ, ᱟᱲᱟᱝ ᱪᱤᱠᱤ ᱟᱨ ᱢᱤᱫᱴᱟᱝ ᱫᱚ ᱡᱟᱯᱟᱜ ᱪᱤᱠᱤ, ᱴᱷᱤᱠ ᱥᱮ? ᱟᱲᱟᱝ ᱪᱤᱠᱤ ᱫᱚ 30 ᱜᱚᱴᱟᱝ ᱢᱮᱱᱟᱜᱼᱟ, ᱭᱟᱱᱤ 30ᱴᱤ ᱢᱮᱱᱟᱜᱼᱟ, ᱟᱨ ᱡᱟᱯᱟᱜ ᱪᱤᱠᱤ ᱫᱚ ᱢᱚᱬᱮ ᱜᱚᱴᱟᱝ ᱢᱮᱱᱟᱜᱼᱟ, ᱢᱚᱬᱮ ᱜᱚᱴᱟᱝ ᱢᱮᱱᱟᱜᱼᱟ, ᱴᱷᱤᱠ ᱥᱮ? ᱛᱚ ᱱᱚᱣᱟ ᱨᱮᱱᱟᱜ ᱟᱲᱟᱝ ᱜᱮᱵᱚᱱ ᱪᱮᱫᱟ, ᱟᱲᱟᱝ ᱪᱤᱠᱤ ᱫᱚ ᱪᱮᱫ ᱞᱮᱠᱟ ᱟᱲᱟᱝᱚᱜᱼᱟ ᱟᱨ ᱪᱮᱫ ᱠᱚ ᱢᱮᱛᱟᱜᱼᱟ, ᱟᱨ ᱡᱟᱯᱟᱜ ᱪᱤᱠᱤ ᱪᱮᱫ ᱚᱠᱟ ᱠᱚ ᱠᱟᱱᱟ, ᱚᱱᱟ ᱪᱮᱫ ᱠᱚᱠᱚ ᱢᱮᱛᱟᱜᱼᱟ, ᱚᱱᱟ ᱠᱚᱨᱮᱱᱟᱜ ᱧᱩᱛᱩᱢ ᱵᱚᱱ ᱪᱮᱫᱟ, ᱴᱷᱤᱠ ᱥᱮ? ᱛᱚ ᱡᱚᱛᱚ ᱠᱷᱚᱱ ᱯᱟᱹᱦᱤᱞ ᱨᱮ ᱟᱲᱟᱝ ᱪᱤᱠᱤ᱾ ᱟᱲᱟᱝ ᱪᱤᱠᱤ ᱫᱚ 30 ᱜᱚᱴᱟᱝ ᱢᱮᱱᱟᱜᱼᱟ, ᱴᱷᱤᱠ ᱥᱮ? ᱟᱨ ᱟᱲᱟᱝ ᱪᱤᱠᱤ ᱵᱟᱨ ᱦᱟᱹᱴᱤᱧ ᱨᱮ ᱦᱟᱹᱴᱤᱧ ᱠᱟᱱᱟ, ᱨᱟᱦᱟ ᱟᱲᱟᱝ ᱟᱨ ᱠᱮᱪᱮᱫ ᱟᱲᱟᱝ, ᱴᱷᱤᱠ ᱥᱮ? ᱨᱟᱦᱟ ᱟᱲᱟᱝ ᱟᱨ ᱠᱮᱪᱮᱫ ᱟᱲᱟᱝ, ᱱᱚᱣᱟ ᱡᱟᱦᱟᱸ ᱢᱮᱱᱟᱜᱼᱟ ᱛᱩᱨᱩᱭ ᱜᱚᱴᱟᱝ, ᱱᱚᱣᱟ ᱫᱚ ᱦᱩᱭᱩᱜ ᱠᱟᱱᱟ ᱨᱟᱦᱟ ᱟᱲᱟᱝ᱾ ᱟᱨ ᱱᱚᱰᱮ ᱠᱷᱚᱱ ᱵᱟᱹᱠᱤ ᱡᱟᱦᱟᱸ ᱢᱮᱱᱟᱜᱼᱟ, ᱱᱚᱣᱟ ᱠᱚ, ᱱᱚᱣᱟ ᱫᱚ ᱠᱟᱱᱟ ᱠᱮᱪᱮᱫ ᱟᱲᱟᱝ, ᱴᱷᱤᱠ? ᱟᱨᱦᱚᱸ ᱠᱮᱪᱮᱫ ᱟᱲᱟᱝ ᱯᱩᱱ ᱦᱟᱹᱴᱤᱧ ᱨᱮ ᱦᱟᱹᱴᱤᱧ ᱠᱟᱱᱟ᱾ ᱛᱚ ᱱᱤᱱᱟᱹᱜ ᱵᱷᱳᱨ ᱜᱮ ᱛᱮᱦᱮᱧ ᱫᱚ, ᱴᱷᱤᱠ ᱥᱮ? ᱛᱚ ᱯᱟᱲᱦᱟᱣ ᱵᱚᱱ ᱪᱮᱫᱟ, ᱚᱠᱟ ᱞᱮᱠᱟ ᱵᱚᱱ ᱟᱲᱟᱝᱟ, ᱤᱱᱟᱹ ᱠᱟᱛᱮ ᱚᱞᱚᱜ ᱵᱚᱱ ᱪᱮᱫᱟ, ᱟᱨ ᱚᱞᱚᱜ ᱵᱚᱱ ᱪᱮᱫᱟ, ᱟᱯᱮ ᱦᱚᱸᱯᱮ ᱚᱞᱟ, ᱟᱨ ᱤᱧ ᱥᱟᱞᱟᱜ ᱛᱮ ᱟᱯᱮ ᱦᱚᱸᱯᱮ ᱨᱚᱲᱟ᱾ ᱱᱤᱛᱚᱜ ᱯᱟᱲᱦᱟᱜ ᱵᱚᱱ ᱪᱮᱫᱟ, ᱴᱷᱤᱠ ᱥᱮ? ᱢᱟ ᱛᱚᱵᱮ ᱨᱚᱲ ᱛᱟᱵᱚᱱ ᱯᱮ᱾ ᱚ, ᱚᱛ, ᱚᱜ᱾ ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱵ, ᱚᱝ, ᱚᱦ᱾ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱨᱮᱞᱟ ᱯᱷᱟᱨᱠᱟ, ᱱᱚᱰᱮ ᱦᱟᱸᱜ ᱢᱮᱱᱟᱜᱼᱟ ᱚᱦᱚᱫ᱾ ᱴᱷᱤᱠ ᱥᱮ, ᱱᱚᱰᱮ ᱪᱮᱫ ᱢᱮᱱᱟᱜᱼᱟ? ᱚᱦᱚᱫ᱾ ᱥᱚᱸᱜᱮ ᱛᱮ ᱨᱚᱲ ᱯᱮ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱵ, ᱚᱝ, ᱚᱦ᱾ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱦᱚᱫ᱾ ᱱᱚᱣᱟ ᱫᱚᱠᱚ ᱢᱮᱛᱟᱜ ᱠᱟᱱᱟ ᱩᱥᱟᱹᱨᱟ ᱚᱞ, ᱴᱷᱤᱠ ᱥᱮ? ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱵ, ᱚᱝ, ᱚᱦ᱾ ᱚᱜ, ᱟᱡ, ᱩᱫ, ᱚᱵ᱾ ᱴᱷᱤᱠ, ᱱᱚᱣᱟ ᱫᱚ ᱚᱜ, ᱟᱡ, ᱩᱫ, ᱚᱵ ᱨᱮᱭᱟᱜ ᱚᱦᱚᱫ ᱢᱮᱥᱟ ᱠᱟᱛᱮ ᱠᱚ ᱚᱞ ᱟᱠᱟᱫᱼᱟ, ᱴᱷᱤᱠ ᱥᱮ? ᱱᱤᱛ ᱫᱚ ᱚᱞᱚᱜ ᱵᱚᱱ ᱪᱮᱫᱟ, ᱴᱷᱤᱠ ᱥᱮ? ᱛᱚ, ᱚᱞᱚᱜ ᱫᱚ ᱱᱚᱝᱠᱟ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱵ, ᱚ, ᱳᱦ᱾ ᱢᱩ ᱴᱩᱰᱟᱹᱜ, ᱜᱟᱹᱦᱞᱟᱹ ᱴᱩᱰᱟᱹᱜ, ᱢᱩ ᱟᱨ ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱴᱷᱤᱠ᱾ ᱢᱩ ᱴᱩᱰᱟᱹᱜ ᱵᱟᱭ ᱧᱮᱞᱚᱜ ᱠᱟᱱᱟ᱾ ᱴᱷᱤᱠ, ᱢᱩ ᱴᱩᱰᱟᱹᱜ, ᱜᱟᱹᱦᱞᱟᱹ ᱴᱩᱰᱟᱹᱜ, ᱢᱩ ᱟᱨ ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱦᱚᱫ᱾ ᱴᱷᱤᱠ ᱥᱮ? ᱛᱚ ᱱᱚᱝᱠᱟ ᱜᱮ ᱚᱞᱟᱯᱮ ᱡᱚᱛᱚ ᱦᱚᱲ᱾ ᱴᱷᱤᱠ ᱥᱮ? ᱴᱷᱤᱠ, ᱢᱤᱫ ᱫᱚᱵᱚᱱ ᱯᱟᱲᱦᱟᱣ ᱞᱮᱜᱮ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱳ, ᱳᱴ, ᱳᱵ, ᱚᱸ, ᱚᱦ᱾ ᱢᱩ ᱴᱩᱰᱟᱹᱜ, ᱜᱟᱹᱦᱞᱟᱹ ᱴᱩᱰᱟᱹᱜ, ᱢᱩ ᱟᱨ ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱦᱚᱫ᱾ ᱴᱷᱤᱠ ᱥᱮ? ᱛᱚ ᱛᱮᱦᱮᱧ ᱫᱚ ᱠᱷᱟᱹᱞᱤ ᱟᱠᱷᱚᱨ ᱜᱮᱵᱚᱱ ᱪᱮᱫᱟ, ᱴᱷᱤᱠ ᱥᱮ? ᱤᱱᱟᱹ ᱠᱟᱛᱮ ᱠᱟᱹᱴᱤᱡ ᱚᱠᱠᱷᱚᱨ ᱪᱮᱫ ᱞᱮᱠᱟ ᱠᱚ ᱚᱞᱟ, ᱩᱥᱟᱹᱨᱟ ᱚᱞ᱾ ᱱᱤᱭᱟᱹ ᱫᱚ ᱪᱷᱟᱯᱟ ᱪᱤᱠᱤ ᱦᱩᱭᱱᱟ, ᱱᱤᱛ ᱫᱚ ᱩᱥᱟᱹᱨᱟ ᱚᱞ, ᱴᱷᱤᱠ ᱥᱮ? ᱩᱥᱟᱹᱨᱟ ᱚᱞ ᱵᱚᱱ ᱥᱮᱬᱟᱭᱟ, ᱪᱮᱫᱟ᱾ ᱚ, ᱚᱛ, ᱛᱷᱚᱲᱟ ᱥᱮᱬᱟ ᱧᱚᱜ, ᱴᱷᱤᱠ ᱥᱮ? ᱰᱷᱮᱨ ᱜᱮᱠᱚ ᱠᱟᱹᱴᱤᱡᱚᱜ ᱠᱟᱱᱟ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ᱾ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱵ, ᱚᱸ᱾ ᱱᱤᱭᱟᱹ ᱫᱚ ᱚᱸ ᱦᱚᱸᱠᱚ ᱢᱮᱛᱟᱜᱼᱟ ᱟᱨ ᱵᱟᱝᱠᱷᱟᱱ ᱫᱚ ᱚᱸ, ᱚᱸ, ᱴᱷᱤᱠ᱾ ᱳᱦ᱾ ᱤᱱᱟᱹ ᱠᱟᱛᱮ ᱫᱚ ᱱᱚᱣᱟ ᱦᱟᱸᱜ ᱚᱜᱽ, ᱟᱡᱽ, ᱩᱫᱽ, ᱚᱵ᱾ ᱴᱷᱤᱠ, ᱱᱚᱣᱟ ᱫᱚ ᱠᱟᱹᱴᱤᱡ ᱚᱠᱠᱷᱚᱨ, ᱴᱷᱤᱠ ᱥᱮ? ᱛᱚ ᱱᱚᱣᱟ ᱵᱟᱱᱟᱨ ᱯᱮ ᱚᱞ ᱛᱟᱵᱚᱱᱟ, ᱴᱷᱤᱠ ᱥᱮ? ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱳ, ᱳᱴ, ᱚᱵ, ᱚᱸ, ᱚᱦ, ᱢᱩᱴᱩᱫ, ᱢᱩᱴᱩᱫ ᱫᱚ ᱵᱟᱝ ᱠᱟᱱᱟ, ᱚᱜᱽ, ᱟᱡᱽ, ᱩᱫᱽ, ᱚᱵ᱾ ᱴᱷᱤᱠ? ᱛᱚ ᱮᱱᱠᱷᱟᱱ ᱱᱚᱝᱠᱟ ᱜᱮ ᱡᱚᱛᱚ ᱯᱮ ᱚᱞ ᱛᱟᱵᱚᱱᱟ, ᱴᱷᱤᱠ ᱥᱮ? ᱟᱨ ᱥᱟᱶᱛᱮ ᱯᱮ ᱨᱚᱲᱟ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾